ᱢᱤᱥᱚᱱᱟᱨᱤ ᱯᱟᱹᱦᱤᱞ ᱚᱠᱟᱨᱮ ᱛᱤᱱᱟᱹᱜ ᱥᱟᱞᱨᱮ ᱢᱤᱥᱚᱱ ᱠᱚ ᱥᱛᱷᱟᱯᱚᱱ ᱞᱮᱫᱟ? ᱛᱮᱞᱟ, 1838 ᱥᱟᱞᱨᱮ ᱩᱲᱤᱥᱥᱟ ᱨᱮᱱᱟᱜ ᱡᱚᱞᱮᱥᱥᱚᱨ ᱨᱮ ᱯᱟᱹᱦᱤᱞ ᱢᱤᱥᱚᱱ ᱠᱚ ᱥᱛᱷᱟᱯᱚᱱ ᱞᱮᱫᱟ᱾ 2 ᱱᱚᱢᱵᱚᱨ, ᱚᱠᱚᱭ ᱛᱤᱱᱟᱹᱜ ᱥᱟᱞᱨᱮ ᱦᱚᱲ ᱦᱚᱯᱚᱱᱟᱜ ᱢᱟᱨᱮ ᱥᱮᱨᱮᱧ ᱯᱩᱛᱷᱤ ᱟᱠᱟᱨ ᱛᱮ ᱪᱷᱟᱯᱟ ᱥᱚᱫᱚᱨ ᱞᱮᱫᱟᱭ? ᱛᱮᱞᱟ, 1845 ᱥᱟᱞᱨᱮ ᱨᱮᱵᱷᱟᱨᱮᱱᱰ ᱡᱮ ᱯᱷᱤᱞᱤᱯᱥ ᱯᱩᱛᱷᱤ ᱟᱠᱟᱨ ᱛᱮ ᱪᱷᱟᱯᱟ ᱥᱚᱫᱚᱨ ᱞᱮᱫᱟᱭ᱾ 3 ᱱᱚᱢᱵᱚᱨ, ᱚᱠᱚᱭ ᱦᱚᱛᱮᱛᱮ ᱵᱮᱱᱟᱜᱚᱲᱤᱭᱟ ᱢᱤᱥᱚᱱ ᱪᱷᱟᱯᱟᱠᱷᱟᱱᱟ ᱠᱷᱚᱱ ᱪᱷᱟᱯᱟ ᱥᱚᱫᱚᱨ ᱞᱮᱱᱟ? ᱛᱮᱞᱟ, ᱰᱚᱠᱴᱚᱨ ᱜᱨᱮᱦᱟᱢ ᱟᱨ ᱥᱠᱩᱭᱤᱴᱥ ᱦᱚᱛᱮᱛᱮ 1879 ᱥᱟᱞᱨᱮ ᱪᱷᱟᱯᱟ ᱥᱚᱫᱚᱨ ᱞᱮᱱᱟ᱾ ᱵᱮᱱᱟᱜᱚᱲᱤᱭᱟ ᱢᱤᱥᱚᱱ ᱚᱠᱟᱨᱮ ᱛᱤᱱᱟᱹᱜ ᱥᱟᱞᱨᱮ ᱥᱛᱷᱟᱯᱚᱱ ᱞᱮᱱᱟ? ᱛᱮᱞᱟ, 1867 ᱥᱟᱞ ᱨᱮᱱᱟᱜ 26ᱮ ᱥᱮᱯᱴᱮᱢᱵᱚᱨ ᱦᱤᱞᱚᱜ ᱡᱷᱟᱲᱠᱷᱚᱸᱰ ᱯᱚᱱᱚᱛ ᱨᱮᱱᱟᱜ ᱥᱟᱱᱛᱟᱲ ᱯᱟᱨᱜᱟᱱᱟ ᱡᱮᱞᱟ ᱨᱮ᱾ 5 ᱱᱚᱢᱵᱚᱨ, ᱦᱚᱲ ᱦᱚᱯᱚᱱ ᱨᱮᱱ ᱯᱮᱲᱟ ᱯᱟᱛᱷᱟᱢ ᱛᱤᱱᱟᱹᱜ ᱥᱟᱞᱨᱮ ᱚᱠᱟ ᱢᱤᱥᱚᱱ ᱠᱷᱚᱱ ᱩᱪᱷᱟᱹᱱ ᱞᱮᱱᱟ? ᱛᱮᱞᱟ, 1890 ᱥᱟᱞᱨᱮ ᱵᱮᱱᱟᱜᱚᱲᱤᱭᱟ ᱢᱤᱥᱚᱱ ᱠᱷᱚᱱ᱾ 6 ᱱᱚᱢᱵᱚᱨ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱚᱠᱚᱭ ᱚᱞ ᱠᱟᱫᱟᱭ, ᱛᱤᱱᱟᱹᱜ ᱥᱟᱞᱨᱮ? ᱛᱮᱞᱟ, ᱨᱮᱵᱷᱟᱨᱮᱱᱰ ᱮᱞ ᱳ ᱥᱠᱨᱮᱯᱵᱨᱩᱴ ᱥᱟᱦᱮᱵᱽ ᱚᱞ ᱠᱟᱫᱟᱭ 1887 ᱥᱟᱞᱨᱮ᱾ 7 ᱱᱚᱢᱵᱚᱨ, ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱠᱚᱭ ᱚᱞ ᱠᱟᱫᱟᱭ, ᱛᱤᱱᱟᱹᱜ ᱥᱟᱞᱨᱮ? ᱛᱮᱞᱟ, ᱚᱞ ᱠᱟᱫᱟᱭ ᱢᱟᱹᱡᱷᱤ ᱨᱟᱢᱫᱟᱥ ᱴᱩᱰᱩ ᱨᱟᱹᱥᱠᱟᱹ 1894 ᱥᱟᱞᱨᱮ᱾ 9 ᱱᱚᱢᱵᱚᱨ, ᱰᱷᱟᱹᱣᱨᱤᱭᱟᱹ ᱯᱟᱛᱷᱟᱢ ᱛᱤᱱᱟᱹᱜ ᱥᱟᱞᱨᱮ ᱚᱠᱚᱭ ᱚᱞ ᱠᱟᱫᱟᱭ? ᱛᱮᱞᱟ, 1890 ᱥᱟᱞᱨᱮ ᱨᱮᱵᱷᱟᱨᱮᱱᱰ ᱮ ᱠᱮᱢᱯᱵᱮᱞ ᱥᱟᱦᱮᱵᱮ ᱚᱞ ᱟᱠᱟᱫᱟᱭ᱾ 10 ᱱᱚᱢᱵᱚᱨ, ᱯᱮᱲᱟ ᱦᱚᱲ ᱧᱩᱛᱩᱢᱟᱱ ᱯᱟᱛᱷᱟᱢ ᱛᱤᱱᱟᱹᱜ ᱥᱟᱞᱨᱮ ᱩᱪᱷᱟᱹᱱ ᱞᱮᱱᱟ? 1922 ᱥᱟᱞᱨᱮ᱾ 11 ᱱᱚᱢᱵᱚᱨ, ᱥᱟᱱᱛᱟᱲᱤ ᱰᱤᱠᱥᱱᱟᱨᱤ ᱛᱤᱱᱟᱹᱜ ᱥᱟᱞᱨᱮ ᱚᱠᱚᱭ ᱩᱪᱷᱟᱹᱱ ᱞᱮᱫᱟᱭ? ᱛᱮᱞᱟ, 1929 ᱥᱟᱞᱨᱮ ᱨᱮᱵᱷᱟᱨᱮᱱᱰ ᱯᱤ ᱳ ᱵᱳᱰᱤᱝ ᱥᱟᱦᱮᱵᱮ ᱩᱪᱷᱟᱹᱱ ᱞᱮᱫᱟᱭ᱾